ᱥᱟᱱᱟᱢ ᱠᱚ ᱡᱚᱦᱟᱨ᱾ ᱠᱷᱮᱨᱣᱟᱞ ᱴᱤᱵᱷᱤ ᱠᱷᱚᱱ ᱤᱧ ᱟᱠᱟᱥ ᱦᱮᱢᱵᱨᱚᱢ᱾ All Santal Student Union Assam 12ᱛᱚᱢ ᱵᱟᱨᱠᱷᱤᱠ union conference ᱱᱚᱰᱮ ᱦᱩᱭᱩᱜ ᱠᱟᱱᱟ, ᱩᱫᱟᱞᱜᱩᱲᱤ ᱢᱚᱱᱯᱚᱨ ᱢᱤᱱᱤ ᱥᱴᱮᱰᱤᱭᱟᱢ ᱨᱮ᱾ ᱱᱚᱣᱟ ᱥᱚᱵᱷᱟ ᱨᱮ ᱦᱮᱡ ᱠᱟᱱ ᱟᱵᱚ ᱯᱮᱲᱟ ᱠᱚ ᱡᱚᱛᱚ ᱠᱚᱜᱮ ᱟᱛᱟᱝ ᱫᱟᱨᱟᱢ᱾ ᱚᱱᱟ ᱵᱤᱥᱚᱭ ᱛᱮ ᱢᱤᱫ ᱵᱟᱨ ᱜᱟᱞᱢᱟᱨᱟᱣ ᱦᱩᱭᱩᱜ ᱛᱟᱵᱚᱱᱟ᱾ ᱡᱚᱦᱟᱨ᱾ ᱟᱵᱮᱱ ᱚᱠᱟ ᱠᱷᱚᱱ ᱦᱮᱡ ᱠᱟᱱᱟ ᱵᱮᱱ ᱟᱨ ᱟᱵᱮᱱᱟᱜ ᱧᱩᱛᱩᱢ ᱪᱮᱫ ᱠᱟᱱᱟ ᱛᱟᱵᱮᱱᱟ? ᱤᱧᱟᱹᱜ ᱧᱩᱛᱩᱢ ᱫᱚ ᱦᱩᱭᱱᱟ ᱦᱟᱵᱤᱞ ᱦᱮᱢᱵᱨᱚᱢ᱾ ᱤᱧ ᱫᱚ ᱞᱳᱠᱟᱞ ᱨᱮᱱ ᱠᱟᱱ ᱜᱤᱭᱟᱹᱧ, ᱱᱚᱰᱮ ᱨᱤᱱᱤᱡ ᱠᱟᱱ ᱜᱤᱭᱟᱹᱧ᱾ ᱩᱫᱟᱞᱜᱩᱲᱤ ᱨᱮᱱ? ᱦᱮᱸ, ᱦᱮᱸ, ᱩᱫᱟᱞᱜᱩᱲᱤ ᱨᱮᱱ᱾ ᱟᱨ ᱱᱚᱣᱟ ᱠᱚᱱᱯᱷᱟᱨᱮᱱᱥ ᱨᱮ ᱪᱮᱫ ᱨᱟᱭ ᱛᱮ ᱟᱯᱮ ᱢᱤᱴᱤᱝ ᱛᱮ ᱮᱢ ᱠᱟᱫᱟ ᱯᱮ? ᱮᱠᱪᱩᱭᱮᱞᱤ ᱱᱚᱣᱟ ᱫᱚ 12ᱣᱟᱜ ᱚᱞ ᱥᱟᱱᱛᱟᱲ ᱥᱴᱩᱰᱮᱱᱴ ᱤᱭᱩᱱᱤᱭᱚᱱᱟᱜ ᱟᱱᱩᱣᱟᱞ ᱠᱚᱱᱯᱷᱟᱨᱮᱱᱥ ᱠᱟᱱᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱵᱩᱡᱷᱟᱹᱣ ᱫᱟᱵᱮ ᱟᱵᱮᱱ? ᱟᱞᱮ ᱢᱚᱡᱽ ᱜᱮᱞᱮ ᱵᱩᱡᱷᱟᱹᱣ ᱮᱫᱟ, ᱡᱮᱦᱮᱛᱩ ᱱᱤᱭᱟᱹ ᱫᱚᱢ ᱜᱮᱫᱟᱨᱤᱝ ᱢᱚᱡᱽ ᱜᱮᱭᱟ, ᱡᱚᱛᱷᱮᱥᱴᱚ ᱦᱚᱲ ᱠᱚ ᱠᱳᱚᱯᱟᱨᱮᱴ ᱠᱟᱫᱟ᱾ ᱟᱨ ᱯᱨᱟᱭ ᱜᱮ ᱡᱚᱛᱚᱣᱟᱜ ᱠᱟᱹᱢᱤ ᱢᱚᱡᱽ ᱜᱮ ᱪᱟᱞᱟᱜ ᱠᱟᱱᱟ, ᱯᱨᱟᱭ ᱡᱚᱠ ᱡᱚᱢᱚᱠ ᱛᱮᱜᱮ ᱢᱟᱱᱮ ᱟᱥ ᱢᱮᱱᱟᱜᱼᱟ ᱡᱮ ᱜᱟᱯᱟᱣᱟᱜ ᱠᱟᱹᱢᱤ ᱦᱚᱸ ᱪᱟᱞᱟᱣ ᱯᱟᱨᱚᱢᱚᱜᱼᱟ ᱢᱮᱱᱛᱮ᱾ ᱟᱯᱮ ᱱᱚᱰᱮ ᱛᱤᱱᱟᱹᱜ ᱜᱟᱱ ᱞᱮᱠᱟ ᱜᱷᱟᱨᱚᱸᱡᱽ ᱢᱮᱱᱟᱜ ᱯᱮᱭᱟ? ᱱᱚᱣᱟ ᱜᱷᱟᱨᱚᱸᱡᱽ ᱨᱮ ᱱᱚᱣᱟ ᱤᱱᱟᱹᱜ ᱢᱟᱨᱟᱝ ᱠᱚᱱᱯᱷᱟᱨᱮᱱᱥ ᱵᱮᱱᱟᱣ ᱠᱟᱫᱟ ᱯᱮ, ᱟᱨ ᱚᱞᱚᱜ ᱟᱹᱠᱤᱞ ᱛᱤᱱᱟᱹᱜ ᱢᱮᱱᱟᱜ ᱯᱮᱭᱟ? ᱟᱹᱠᱤᱞ ᱛᱮᱫᱚ ᱞᱮ ᱠᱚᱢ ᱨᱮᱦᱚᱸ ᱮᱨᱟᱣᱩᱱᱰ 40,000 ᱜᱟᱱ ᱡᱚᱱᱚᱥᱚᱝᱠᱷᱟ ᱫᱚ ᱢᱮᱱᱟᱜ ᱛᱟᱞᱮᱭᱟ ᱱᱚᱣᱟ ᱰᱤᱥᱴᱨᱤᱠᱴ ᱨᱮ᱾ ᱟᱨ ᱵᱟᱹᱠᱤ ᱠᱳᱣᱟᱞᱤᱯᱷᱟᱭ ᱫᱚ ᱯᱨᱟᱭ ᱠᱚ ᱠᱚᱢ ᱜᱮᱛᱟᱞᱮᱭᱟ, ᱪᱮᱫᱟᱜ ᱡᱮ ᱱᱚᱸᱰᱮ ᱫᱚ ᱵᱟᱹᱠᱤ ᱤᱭᱟᱹ ᱠᱷᱚᱡ ᱫᱚ ᱡᱚᱛᱷᱮᱥᱴᱚ ᱞᱮ ᱰᱤᱯᱨᱟᱭᱤᱵᱷ ᱜᱮᱭᱟ, ᱯᱚᱞᱤᱴᱤᱠᱮᱞᱤ, ᱤᱠᱳᱱᱚᱢᱤᱠᱮᱞᱤ᱾ ᱥᱳᱥᱟᱞ ᱵᱮᱠᱜᱨᱟᱣᱩᱱᱰ ᱫᱚ ᱵᱟᱹᱲᱤᱡ ᱧᱚᱜ ᱜᱮᱛᱟᱞᱮᱭᱟ, ᱮᱱᱨᱮᱦᱚᱸ ᱥᱴᱨᱟᱜᱚᱞᱚᱜ ᱠᱟᱱᱟ ᱡᱟᱛᱮ ᱚᱱᱟ ᱥᱴᱮᱴᱟᱥ ᱞᱮ ᱧᱟᱢ ᱫᱟᱲᱮᱭᱟᱜ ᱢᱮᱱᱛᱮ᱾ ᱥᱟᱶᱛᱮ ᱟᱵᱮᱱᱟᱜ ᱱᱚᱣᱟ ᱟᱹᱛᱩ ᱠᱚ ᱢᱤᱫ ᱵᱟᱨ ᱠᱟᱛᱷᱟ ᱢᱮᱱ ᱛᱟᱵᱮᱱᱟ᱾ ᱤᱧᱟᱹᱜ ᱧᱩᱛᱩᱢ ᱫᱚ ᱥᱨᱤ ᱵᱟᱡᱟᱞ ᱵᱟᱹᱵᱩ ᱠᱤᱥᱠᱩ᱾ ᱛᱚ ᱤᱧ ᱦᱚᱸ ᱱᱚᱣᱟ ᱨᱤᱥᱮᱯᱥᱚᱱ ᱠᱚᱢᱤᱴᱤ ᱨᱮᱱ ᱚᱯᱷᱤᱥ ᱥᱮᱠᱨᱮᱴᱟᱨᱤ ᱠᱟᱹᱱᱟᱹᱧ᱾ ᱛᱚ ᱦᱳᱭ, ᱚᱱᱮ ᱢᱮᱱ ᱠᱮᱫ ᱞᱮᱠᱟ ᱱᱩᱭᱴᱟᱜ ᱫᱟᱫᱟ ᱥᱮ ᱢᱟᱦᱟᱥᱚᱭ, ᱥᱮᱢ ᱤᱱᱟᱹ ᱞᱮᱠᱟᱱᱟᱜ ᱠᱚᱱᱰᱤᱥᱚᱱ ᱠᱟᱱ ᱜᱮᱭᱟ᱾ ᱮᱱᱛᱮ ᱨᱮᱦᱚᱸ ᱟᱯᱮ ᱠᱚᱣᱟᱜ ᱜᱚᱲᱚ ᱥᱚᱯᱚᱦᱚᱫ ᱛᱮ ᱱᱚᱜᱼᱚᱭ ᱱᱤᱱᱟᱹᱜ ᱦᱟᱹᱵᱤᱡ ᱞᱮ ᱪᱤᱠᱟ ᱫᱟᱲᱮᱭᱟᱫᱟ᱾ ᱟᱨᱦᱚᱸ ᱡᱮᱢᱚᱱ ᱫᱟᱨᱟᱭ ᱠᱟᱱᱟᱜ ᱨᱮ ᱟᱨᱦᱚᱸ ᱱᱚᱣᱟ ᱠᱷᱚᱱᱟᱜ ᱟᱨᱦᱚᱸ ᱢᱚᱡᱽ ᱟᱨ ᱥᱚᱨᱮᱥ ᱵᱚᱱ ᱦᱩᱭ ᱦᱚᱪᱚ ᱫᱟᱲᱮᱭᱟᱜ, ᱤᱱᱟᱹᱜᱮ᱾ ᱱᱚᱣᱟ ᱠᱚᱱᱯᱷᱟᱨᱮᱱᱥ ᱨᱮ, 12ᱛᱚᱢ ᱵᱟᱨᱠᱷᱤᱠ ᱠᱚᱱᱯᱷᱟᱨᱮᱱᱥ ᱨᱮ ᱚᱠᱟ ᱚᱠᱟ ᱡᱮᱞᱟ ᱠᱷᱚᱱ ᱟᱨ ᱚᱠᱟ ᱰᱤᱥᱴᱨᱤᱠᱴ ᱠᱷᱚᱱ ᱱᱚᱰᱮ ᱥᱚᱦᱚᱨ ᱥᱮᱴᱮᱨ ᱟᱠᱟᱱᱟ ᱠᱚ ᱟᱵᱚ ᱯᱮᱲᱟ ᱫᱤᱥᱚᱢ ᱠᱚ? ᱵᱟᱰᱟᱭ ᱞᱮᱠᱟᱛᱮ 12 ᱰᱤᱥᱴᱨᱤᱠᱴ ᱤᱧ ᱵᱟᱰᱟᱭ ᱠᱟᱜᱼᱟ, ᱟᱨ ᱯᱟᱥᱮᱡ ᱠᱚ ᱦᱮᱡ ᱠᱟᱱᱟ, ᱮᱴᱟᱜ ᱠᱷᱚᱱᱟᱜ ᱟᱨᱦᱚᱸ᱾ ᱛᱚ ᱤᱱᱟᱹᱜ ᱫᱚ ᱵᱟᱹᱱᱩᱜᱼᱟ ᱰᱤᱴᱮᱞᱥ, ᱚᱱᱟ ᱵᱩᱦᱤ ᱧᱮᱞ ᱠᱟᱛᱮᱫ ᱦᱮᱸ ᱞᱟᱹᱭ ᱫᱟᱲᱮ ᱦᱩᱭᱩᱜᱼᱟ ᱚᱱᱟ ᱫᱚ᱾ ᱟᱨ ᱡᱟᱦᱟᱱᱟᱜ ᱢᱮᱱ ᱢᱮᱱᱟᱜ ᱛᱟᱢᱟ ᱠᱷᱟᱡ? ᱡᱟᱦᱟᱱᱟᱜ ᱢᱮᱱ ᱞᱟᱹᱜᱤᱫ ᱫᱚ ᱢᱟᱱᱮ ᱱᱤᱛᱚᱜ ᱫᱚ ᱪᱮᱫ ᱤᱧ ᱢᱮᱱᱟ, ᱱᱤᱛᱚᱜ ᱟᱯᱮ ᱠᱚ ᱡᱮ ᱞᱮᱠᱟ ᱯᱮ ᱦᱮᱡ ᱥᱚᱦᱚᱨ ᱥᱮᱴᱮᱨ ᱠᱟᱱᱟ, ᱩᱱᱟᱹᱜ ᱦᱟᱨᱚᱱ ᱠᱚᱥᱴᱚ ᱛᱮ ᱦᱚᱭ ᱫᱟᱜ ᱫᱮᱭᱟ ᱠᱟᱛᱮ, ᱟᱨ ᱵᱟᱝ ᱫᱚ ᱡᱚᱢ ᱧᱩ ᱡᱟᱦᱟᱸ ᱞᱮᱠᱟᱱᱟᱜ ᱯᱮ ᱧᱟᱢᱮᱫ ᱠᱟᱱ ᱵᱟᱯᱮ ᱧᱟᱢᱮᱫ ᱠᱟᱱ, ᱮᱱᱛᱮ ᱨᱮᱦᱚᱸ ᱯᱮ ᱥᱚᱦᱚᱨ ᱥᱮᱴᱮᱨ ᱠᱟᱱᱟ, ᱚᱱᱟᱜᱮ ᱟᱹᱰᱤ ᱟᱹᱰᱤ ᱥᱟᱨᱦᱟᱣ ᱟᱞᱮ ᱟᱨᱥᱤ ᱠᱚᱢᱤᱴᱤ ᱥᱮᱫ ᱠᱷᱚᱱᱟᱜ᱾ ᱚᱱᱟ ᱱᱤᱭᱟᱹ ᱜᱮ ᱨᱚᱲ ᱠᱟᱛᱮ ᱤᱧᱟᱹᱜ ᱠᱷᱟᱴᱚ ᱥᱚᱞᱦᱮᱧ ᱢᱩᱪᱟᱹᱫ ᱠᱮᱫᱟ᱾ ᱟᱵᱚᱨᱮᱱ ᱢᱚᱦᱟᱥᱚᱭ ᱡᱟᱦᱟᱱᱟᱜ ᱢᱤᱫ ᱵᱟᱨ ᱠᱟᱛᱷᱟ ᱟᱨ ᱟᱵᱮᱱᱟᱜ ᱩᱯᱨᱩᱢ ᱛᱮ᱾ ᱤᱧᱟᱹᱜ ᱧᱩᱛᱩᱢ ᱫᱚ, ᱟᱹᱛᱩ ᱫᱚ ᱵᱟᱜᱟᱱ ᱴᱚᱞᱟ᱾ ᱤᱧᱟᱹᱜ ᱧᱩᱛᱩᱢ ᱫᱚ ᱡᱚᱫᱩ ᱥᱚᱨᱮᱱ᱾ ᱟᱨ ᱱᱚᱰᱮ ᱮᱢᱚᱱ ᱱᱚᱰᱮ ᱫᱚ ᱟᱸᱡᱚᱢ ᱦᱮᱡ ᱠᱟᱱᱟ ᱢᱟᱹᱡᱷᱤ ᱯᱟᱨᱟᱱᱤᱠ ᱦᱤᱥᱟᱹᱵ ᱛᱮ᱾ ᱟᱫᱚ ᱱᱩᱠᱤᱱ ᱠᱤᱱ ᱨᱚᱲ ᱵᱟᱲᱟ ᱠᱮᱫ ᱞᱮᱠᱟᱜᱮ ᱤᱧᱦᱚᱸ ᱤᱱᱟᱹᱜᱮ᱾ ᱟᱹᱰᱤ ᱟᱹᱰᱤ ᱜᱩᱱᱢᱟᱱ ᱥᱟᱨᱦᱟᱣ᱾ ᱱᱚᱣᱟ ᱠᱚᱱᱯᱷᱟᱨᱮᱱᱥ ᱨᱮ ᱟᱹᱰᱤ ᱦᱚᱲ ᱦᱮᱡ ᱠᱟᱱᱟ ᱠᱚ ᱟᱨ ᱟᱵᱚ ᱱᱚᱰᱮ ᱨᱮᱱ ᱥᱮᱱᱴᱨᱟᱞ ᱠᱚᱢᱤᱴᱤ ᱥᱮ ᱟᱵᱚᱨᱮᱱ ᱱᱚᱰᱮ ᱵᱷᱚᱞᱮᱱᱴᱤᱭᱟᱨ ᱥᱟᱶᱛᱮ ᱜᱟᱞᱢᱟᱨᱟᱣ ᱦᱩᱭᱱᱟ ᱛᱟᱵᱚᱱᱟ᱾ ᱚᱱᱟ ᱠᱟᱛᱮ ᱡᱚᱦᱟᱨ᱾